ᱡᱷᱤᱞᱤᱢᱤᱞᱤ ᱦᱟᱭ ᱥᱠᱩᱞ ᱨᱮ ᱚᱞ ᱤᱱᱰᱤᱭᱟ ᱥᱟᱱᱛᱟᱲ ᱨᱟᱭᱴᱟᱨᱥ ᱡᱟᱦᱟᱸ ᱛᱮᱦᱮᱧ ᱱᱚᱣᱟ ᱜᱳᱢᱚᱥᱛᱟ ᱯᱨᱚᱥᱟᱫᱽ ᱟᱜ ᱡᱟᱱᱟᱢ ᱢᱟᱦᱟ ᱫᱤᱥᱟᱹᱛᱮ 82 ᱟᱱᱟᱜ ᱡᱟᱱᱟᱢ ᱢᱟᱦᱟ ᱛᱟᱭ, ᱚᱱᱟ ᱫᱤᱥᱟᱹᱛᱮ ᱛᱮᱦᱮᱧ ᱚᱱᱚᱞᱤᱭᱟᱹ ᱜᱟᱶᱛᱟᱭ ᱥᱟᱯᱲᱟᱣ ᱟᱠᱟᱫᱟ ᱟᱠᱷᱲᱟ᱾ ᱱᱚᱣᱟ ᱨᱮᱜᱮ ᱵᱚᱱ ᱧᱟᱢ ᱟᱠᱟᱫᱮᱭᱟ ᱥᱩᱛᱨᱮᱛ ᱜᱚᱢᱠᱮ ᱫᱤᱡᱚᱯᱚᱫᱚ ᱦᱟᱸᱥᱫᱟ᱾ ᱜᱚᱢᱠᱮ ᱡᱚᱦᱟᱨ ᱜᱮ᱾ ᱦᱮᱸ, ᱡᱚᱦᱟᱨ ᱜᱮ᱾ ᱡᱚᱦᱟᱨ ᱜᱮ᱾ ᱛᱮᱦᱮᱧ ᱪᱮᱫ ᱠᱟᱱ ᱥᱟᱯᱲᱟᱣ ᱟᱠᱷᱲᱟ ᱯᱮ ᱥᱟᱯᱲᱟᱣ ᱟᱠᱟᱫ ᱛᱟᱵᱚᱱᱟ? ᱟᱨ ᱛᱮᱦᱮᱧ ᱫᱚ ᱱᱚᱰᱮ ᱡᱷᱤᱞᱤᱢᱤᱞᱤ ᱦᱟᱭ ᱥᱠᱩᱞ, ᱵᱟᱸᱠᱩᱲᱟ ᱡᱮᱞᱟ ᱨᱮᱭᱟᱜ ᱡᱷᱤᱞᱤᱢᱤᱞᱤ ᱦᱟᱭ ᱥᱠᱩᱞ ᱨᱮ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱯᱚᱪᱷᱤᱢ ᱵᱟᱝᱞᱟ ᱯᱚᱱᱚᱛ ᱡᱟᱸᱜᱟ ᱯᱟᱦᱴᱟ ᱠᱷᱚᱱ ᱟᱵᱚᱨᱮᱱ ᱧᱩᱢ ᱩᱨᱩᱢ ᱚᱱᱚᱞᱤᱭᱟᱹ, ᱚᱱᱚᱬᱦᱤᱭᱟᱹ, ᱯᱟᱹᱨᱥᱤ ᱦᱩᱞᱜᱟᱹᱨᱤᱭᱟᱹ, ᱥᱟᱶᱛᱟ ᱞᱟᱹᱣᱲᱤᱭᱟᱹ, ᱢᱟᱱᱚᱛᱟᱱ ᱜᱳᱢᱚᱥᱛᱟ ᱯᱨᱚᱥᱟᱫᱽ ᱥᱚᱨᱮᱱ ᱜᱚᱢᱠᱮᱭᱟᱜ ᱡᱟᱦᱟᱸ 82 ᱟᱱᱟᱜ ᱡᱟᱱᱟᱢ ᱢᱟᱦᱟ ᱩᱭᱦᱟᱹᱨ ᱛᱮ ᱢᱤᱫᱴᱤᱡ ᱥᱟᱶᱦᱮᱫ ᱟᱠᱷᱲᱟ ᱥᱟᱯᱲᱟᱣ ᱞᱮᱱᱟ᱾ ᱟᱨ ᱚᱱᱟ ᱥᱟᱶᱦᱮᱫ ᱟᱠᱷᱲᱟ ᱨᱮᱫᱚ ᱯᱮᱭᱟ ᱥᱮᱥᱚᱱ ᱛᱮ ᱦᱟᱹᱴᱤᱧ ᱟᱠᱟᱱᱟ᱾ ᱯᱳᱭᱞᱳ ᱫᱚ ᱡᱟᱦᱟᱸ ᱩᱰᱷᱟᱹᱣ ᱟᱠᱷᱲᱟ, ᱫᱚᱥᱟᱨ ᱫᱚ ᱚᱱᱟ ᱫᱚ ᱜᱳᱢᱚᱥᱛᱟ ᱯᱨᱚᱥᱟᱫᱽ ᱥᱚᱨᱮᱱ ᱜᱚᱢᱠᱮᱭᱟᱜ ᱡᱟᱦᱟᱸ ᱠᱟᱹᱨᱫᱷᱟᱹᱱᱤ ᱥᱟᱶᱛᱟ ᱨᱮ, ᱥᱟᱶᱦᱮᱫ ᱨᱮ, ᱯᱟᱹᱨᱥᱤ ᱨᱮ, ᱚᱱᱟ ᱪᱮᱛᱟᱱ ᱨᱮ ᱟᱵᱚᱨᱮᱱ ᱮᱠᱥᱯᱟᱨᱴ ᱠᱚᱠᱚ ᱛᱟᱦᱮᱸ ᱠᱟᱱᱟ, ᱟᱵᱚᱨᱮᱱ ᱨᱤᱥᱟᱨᱪ ᱥᱠᱚᱞᱟᱨ ᱠᱚ, ᱩᱱᱠᱩ ᱠᱚ ᱚᱱᱟ ᱪᱮᱛᱟᱱ ᱠᱚ ᱜᱟᱞᱢᱟᱨᱟᱣ ᱠᱮᱫᱟ᱾ ᱟᱨ ᱢᱩᱪᱟᱹᱫ ᱨᱮᱱᱟᱜ ᱱᱤᱛᱚᱜ ᱡᱟᱦᱟᱸ ᱟᱠᱷᱲᱟ ᱪᱟᱞᱟᱜ ᱠᱟᱱ ᱫᱚ, ᱱᱚᱣᱟ ᱫᱚ ᱚᱱᱚᱬᱦᱮ ᱯᱟᱲᱦᱟᱣ ᱟᱠᱷᱲᱟ᱾ ᱟᱫᱚ ᱱᱚᱰᱮ ᱢᱤᱫᱴᱤᱡ ᱞᱟᱹᱭ ᱛᱚᱨᱟ ᱞᱟᱹᱠᱛᱤ ᱠᱟᱱᱟ, ᱱᱚᱰᱮ ᱡᱟᱦᱟᱸ ᱛᱤᱱᱟᱹᱜ ᱯᱮᱲᱟ ᱠᱚ ᱛᱟᱦᱮᱸ ᱠᱟᱱ ᱤᱱᱚᱜᱩᱨᱮᱥᱚᱱ ᱥᱮᱥᱚᱱ ᱨᱮ, ᱥᱟᱱᱟᱢ ᱯᱮᱲᱟ ᱠᱚ ᱥᱮᱴᱮᱨ ᱠᱟᱱᱟ᱾ ᱱᱤᱛᱚᱜ ᱫᱚ ᱴᱮᱠᱱᱤᱠᱮᱞ ᱥᱮᱥᱚᱱ ᱡᱟᱦᱟᱸᱴᱟᱜ ᱦᱩᱭᱱᱟ, ᱚᱱᱟ ᱨᱮᱦᱚᱸ ᱠᱚ ᱥᱮᱴᱮᱨ ᱞᱮᱱᱟ, ᱟᱨ ᱱᱤᱛᱚᱜ ᱡᱟᱦᱟᱸ ᱚᱱᱚᱬᱦᱮ ᱯᱟᱲᱦᱟᱣ ᱟᱠᱷᱲᱟ ᱪᱟᱞᱟᱜ ᱠᱟᱱ, ᱱᱚᱣᱟ ᱨᱮᱦᱚᱸ ᱠᱚ ᱥᱮᱴᱮᱨ ᱞᱮᱱᱟ᱾ ᱱᱚᱣᱟ ᱢᱤᱫᱴᱤᱡ ᱨᱩᱨᱟᱞ ᱮᱨᱤᱭᱟ ᱨᱮ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟᱣᱟᱜ ᱱᱚᱣᱟ ᱟᱠᱷᱲᱟ ᱡᱟᱦᱟᱸ ᱦᱩᱭᱮᱱ ᱫᱚ, ᱱᱚᱣᱟ ᱫᱚ ᱟᱹᱰᱤ ᱢᱟᱱᱮ ᱨᱟᱹᱥᱠᱟᱹ ᱟᱨ ᱡᱟᱠ ᱡᱚᱢᱚᱠ ᱜᱮ ᱦᱩᱭᱱᱟ᱾ ᱟᱞᱮ ᱵᱟᱞᱮ ᱩᱭᱦᱟᱹᱨ ᱞᱮᱫ ᱛᱟᱦᱮᱸ ᱠᱟᱱᱟ ᱡᱮ ᱱᱚᱰᱮ ᱦᱚᱸ ᱡᱮ ᱡᱟᱦᱟᱸ ᱫᱚ 200 ᱪᱮᱛᱟᱱ ᱰᱮᱞᱤᱜᱮᱴ ᱠᱚ ᱦᱤᱡᱩᱜᱼᱟ᱾ ᱟᱪᱪᱷᱟ᱾ ᱱᱚᱰᱮ 200 ᱪᱮᱛᱟᱱ ᱰᱮᱞᱤᱜᱮᱴ ᱠᱚ ᱦᱩᱭ ᱠᱟᱱ ᱛᱟᱵᱚᱣᱟ᱾ ᱚᱱᱟ ᱡᱟᱦᱟᱸ ᱥᱠᱩᱞ ᱨᱮᱱᱟᱜ ᱦᱚᱞ, ᱚᱱᱟ ᱨᱮ ᱵᱟᱠᱚ ᱥᱟᱦᱚᱵ ᱠᱟᱱ ᱛᱟᱦᱮᱱᱟ, ᱯᱚᱛᱚᱵ ᱫᱚᱠᱟᱱ ᱠᱚ ᱟᱹᱜᱩ ᱟᱠᱟᱫᱟ᱾ ᱮᱵᱚᱝ ᱱᱚᱰᱮ ᱠᱚ ᱦᱮᱡ ᱠᱟᱱᱟ ᱟᱵᱚ ᱱᱚᱰᱮ ᱥᱩᱫᱷᱩ ᱢᱟᱱᱮ ᱩᱛᱛᱚᱨ ᱵᱚᱝᱜᱚ ᱢᱚᱛᱚ ᱫᱚ ᱵᱟᱝ, ᱢᱟᱱᱮ ᱫᱚᱠᱠᱷᱤᱱ ᱵᱚᱝᱜᱚ, ᱩᱛᱛᱚᱨ ᱵᱚᱝᱜᱚ ᱨᱮᱱ ᱱᱚᱰᱮ ᱚᱱᱚᱞᱤᱭᱟᱹ ᱠᱚ ᱦᱮᱡ ᱥᱮᱴᱮᱨ ᱟᱠᱟᱱᱟ᱾ ᱟᱨ ᱢᱤᱫᱴᱮᱱ ᱟᱹᱰᱤ ᱢᱟᱱᱮ ᱨᱟᱹᱥᱠᱟᱹ ᱵᱩᱡᱷᱟᱹᱣ ᱮᱱᱟ ᱱᱚᱰᱮ ᱱᱚᱣᱟ ᱦᱮᱞᱢᱮᱞ ᱨᱮ᱾ ᱢᱟᱱᱮ ᱪᱮᱫᱟᱜ ᱟᱨᱚ ᱵᱟᱹᱲᱛᱤ ᱨᱟᱹᱥᱠᱟᱹ ᱵᱩᱡᱷᱟᱹᱜ ᱠᱟᱱᱟ, ᱟᱵᱚ ᱡᱚᱛᱚ ᱦᱚᱲ ᱵᱚᱱ ᱵᱟᱲᱟᱭᱟ, ᱛᱮᱦᱮᱧ ᱡᱟᱦᱟᱸ ᱫᱚ ᱱᱚᱰᱮ ᱠᱷᱚᱱ 14 ᱠᱤᱞᱳᱢᱤᱴᱟᱨ ᱰᱤᱥᱴᱮᱱᱥ ᱦᱩᱭᱩᱜᱼᱟ, ᱟᱨ ᱢᱤᱫᱴᱤᱡ ᱥᱟᱶᱦᱮᱫ ᱜᱟᱶᱛᱟ, ᱩᱱᱠᱩ ᱢᱤᱫᱴᱤᱡ ᱜᱟᱶᱛᱟ ᱠᱚ ᱡᱩᱛ ᱠᱟᱫᱟ, ᱡᱟᱦᱟᱸ ᱫᱚ ᱞᱤᱴᱟᱨᱟᱨᱤ ᱯᱷᱳᱨᱟᱢ᱾ ᱩᱱᱠᱩ ᱛᱮᱦᱮᱧ ᱱᱚᱣᱟ ᱡᱟᱦᱟᱸ ᱦᱩᱞ ᱢᱟᱦᱟ ᱨᱮᱱᱟᱜ ᱢᱤᱫᱴᱮᱱ ᱚᱱᱟ ᱩᱭᱦᱟᱹᱨ ᱛᱮ ᱦᱩᱞ ᱨᱮᱱᱟᱜ ᱜᱟᱞᱢᱟᱨᱟᱣ ᱟᱠᱷᱲᱟ ᱠᱚ ᱫᱚᱦᱚ ᱟᱠᱟᱫᱟ᱾ ᱦᱮᱸ᱾ ᱮᱱᱨᱮᱦᱚᱸ ᱱᱚᱰᱮ ᱨᱮᱱ ᱤᱭᱟᱹ ᱵᱟᱠᱚ ᱠᱚᱢ ᱟᱠᱟᱱᱟ, ᱟᱹᱰᱤ ᱠᱟᱡᱟᱠ ᱱᱚᱰᱮ ᱟᱵᱚᱨᱮᱱ ᱚᱱᱚᱞᱤᱭᱟᱹ ᱠᱚ ᱥᱮᱴᱮᱨ ᱟᱠᱟᱱᱟ᱾ ᱟᱨ ᱤᱱᱚᱜᱨᱮᱥᱚᱱ ᱥᱮᱥᱚᱱ ᱨᱮ ᱡᱚᱛᱚ ᱠᱷᱚᱱ ᱢᱤᱫᱴᱮᱱ ᱨᱟᱹᱥᱠᱟᱹ ᱨᱮᱱᱟᱜ ᱠᱟᱛᱷᱟ ᱱᱚᱣᱟ, ᱡᱟᱦᱟᱸᱭ ᱵᱟᱱᱫᱷᱣᱟᱱ ᱵᱤᱫᱷᱟᱱ ᱥᱚᱵᱷᱟ ᱨᱮᱱ ᱮᱢᱮᱞᱮ, ᱡᱟᱦᱟᱸ ᱫᱚ ᱱᱚᱰᱮ ᱨᱮᱱ ᱟᱠᱷᱲᱟ ᱩᱰᱷᱟᱹᱣᱤᱡ ᱮ ᱛᱟᱦᱮᱸ ᱠᱟᱱᱟ, ᱩᱱᱤ ᱛᱮᱦᱮᱧ ᱱᱚᱰᱮ ᱱᱚᱣᱟ ᱠᱟᱛᱷᱟᱭ ᱢᱮᱱ ᱦᱚᱴᱚ ᱠᱟᱫᱟ᱾ ᱱᱮᱥ ᱠᱷᱚᱱ ᱩᱱᱤ ᱟᱸᱜᱤᱵᱷᱟᱨᱮ ᱦᱟᱛᱟᱣ ᱠᱮᱫᱟᱭ, ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱯᱚᱪᱷᱤᱢ ᱵᱟᱝᱞᱟ ᱯᱚᱱᱚᱛ ᱯᱟᱦᱴᱟ ᱠᱷᱚᱱ ᱢᱤᱫᱴᱤᱡ ᱠᱟᱛᱮ ᱯᱩᱛᱷᱤ ᱥᱟᱯᱲᱟᱣᱟᱭ, ᱢᱤᱫᱴᱤᱡ ᱯᱩᱛᱷᱤ ᱜᱚᱴᱟᱣᱟᱭ ᱦᱩᱭᱩᱜᱼᱟ᱾ ᱦᱮᱸ᱾ ᱱᱚᱝᱠᱟᱱ ᱢᱤᱫᱴᱤᱡ ᱚᱱᱚᱞᱤᱭᱟᱹᱣᱟᱜ ᱡᱟᱦᱟᱸᱭ ᱨᱮᱸᱜᱮᱡ ᱱᱟᱪᱟᱨ ᱱᱤᱫᱷᱟᱹᱱ ᱚᱱᱚᱞᱤᱭᱟᱹ, ᱩᱱᱤ ᱟᱭᱟᱜ ᱯᱩᱛᱷᱤ ᱵᱟᱭ ᱪᱷᱟᱯᱟ ᱫᱟᱲᱮᱭᱟᱜ ᱠᱟᱱᱟ, ᱩᱱᱤ ᱚᱱᱟ ᱯᱩᱛᱷᱤ ᱪᱷᱟᱯᱟ ᱨᱮᱱᱟᱜ ᱟᱸᱜᱤᱵᱷᱟᱨᱮ ᱦᱟᱛᱟᱣ ᱠᱮᱫᱟᱭ ᱮᱵᱚᱝ ᱯᱨᱚᱛᱤ ᱥᱮᱨᱢᱟ ᱢᱤᱫᱴᱤᱡ ᱠᱟᱛᱮ ᱯᱩᱛᱷᱤ ᱪᱷᱟᱯᱟᱭᱟ, ᱱᱚᱣᱟ ᱟᱸᱜᱤᱵᱷᱟᱨᱮ ᱦᱟᱛᱟᱣ ᱠᱮᱫᱟ᱾ ᱱᱚᱣᱟ ᱫᱚ ᱟᱹᱰᱤ ᱨᱟᱹᱥᱠᱟᱹ ᱟᱨ ᱜᱚᱨᱚᱵᱽ ᱨᱮᱱᱟᱜ ᱠᱟᱛᱷᱟ᱾ ᱱᱚᱝᱠᱟ ᱡᱩᱫᱤ ᱟᱵᱚᱨᱮᱱ ᱟᱨᱦᱚᱸ ᱚᱱᱠᱟᱱ ᱯᱨᱚᱛᱤᱱᱤᱫᱷᱤ ᱠᱚ ᱫᱟᱭᱤᱛᱛᱚ ᱠᱚ ᱦᱟᱛᱟᱣ ᱠᱮᱭᱟ, ᱥᱟᱹᱨᱤ ᱥᱟᱹᱨᱤ ᱜᱮ ᱟᱵᱚᱣᱟᱜ ᱥᱟᱶᱛᱟ ᱫᱚ ᱨᱮᱱ ᱚᱱᱚᱞᱤᱭᱟᱹ ᱠᱚᱠᱚ ᱨᱟᱠᱟᱵ ᱦᱮᱡ ᱠᱚᱜᱼᱟ, ᱩᱱᱠᱩᱣᱟᱜ ᱩᱯᱨᱩᱢ ᱵᱟᱹᱲᱛᱤ ᱠᱚᱜᱼᱟ, ᱟᱵᱚᱣᱟᱜ ᱯᱟᱹᱨᱥᱤ ᱠᱤᱥᱟᱹᱬ ᱠᱚᱜᱼᱟ᱾ ᱟᱨ ᱚᱠᱚᱭ ᱠᱚ ᱚᱱᱠᱟᱱ ᱯᱮᱲᱟ ᱠᱚᱠᱚ ᱦᱮᱡ ᱞᱮᱱᱟ? ᱟᱨ ᱚᱱᱠᱟᱱ ᱯᱮᱲᱟ ᱫᱚ ᱟᱵᱚ ᱵᱚᱱ ᱧᱟᱢ ᱞᱮᱫᱮᱭᱟ ᱟᱵᱚ ᱜᱳᱢᱚᱥᱛᱟ ᱯᱨᱚᱥᱟᱫᱽ ᱥᱚᱨᱮᱱ ᱜᱚᱢᱠᱮ ᱨᱮᱱ ᱢᱟᱨᱟᱝ ᱦᱚᱯᱚᱱ, ᱩᱱᱤ ᱵᱚᱱ ᱧᱟᱢ ᱞᱮᱫᱮᱭᱟ, ᱩᱱᱤ ᱱᱤᱛ ᱦᱚᱸ ᱢᱮᱱᱟᱜ ᱟᱠᱟᱫᱮ ᱜᱮᱭᱟ᱾ ᱚᱱᱟ ᱵᱮᱜᱚᱨ ᱱᱚᱨᱛᱷ ᱵᱮᱝᱜᱚᱞ ᱠᱷᱚᱱ ᱠᱚ ᱦᱮᱡ ᱟᱠᱟᱱᱟ, ᱟᱵᱚᱨᱮᱱ ᱵᱤᱵᱷᱤᱱᱱᱚ ᱤᱭᱩᱱᱤᱵᱷᱟᱨᱥᱤᱴᱤ ᱠᱷᱚᱱ ᱟᱵᱚᱨᱮᱱ ᱤᱭᱟᱹ ᱠᱚ ᱦᱮᱡ ᱟᱠᱟᱱᱟ, ᱥᱟᱱᱛᱟᱞᱤ ᱴᱤᱪᱟᱨ ᱠᱚ ᱦᱮᱡ ᱟᱠᱟᱱᱟ, ᱟᱵᱚᱨᱮᱱ ᱱᱚᱰᱮ ᱤᱭᱟᱹ ᱠᱚ ᱦᱮᱡ ᱟᱠᱟᱱᱟ, ᱨᱤᱥᱟᱨᱪ ᱥᱠᱚᱞᱟᱨ ᱠᱚ ᱦᱮᱡ ᱟᱠᱟᱱᱟ, ᱯᱟᱹᱴᱷᱩᱣᱟᱹ ᱠᱚ ᱦᱮᱡ ᱟᱠᱟᱱᱟ, ᱚᱱᱚᱞᱤᱭᱟᱹ ᱠᱚᱢᱟ ᱦᱩᱭ ᱜᱮ᱾ ᱟᱹᱰᱤ ᱢᱟᱱᱮ ᱥᱟᱱᱟᱢ ᱦᱚᱲᱟᱜ ᱥᱮᱯᱞᱮᱫ ᱱᱚᱰᱮ ᱧᱮᱞ ᱟᱠᱟᱱᱟ᱾ ᱱᱚᱣᱟ ᱟᱠᱷᱲᱟ ᱨᱮ ᱮᱢᱯᱤ ᱫᱚ ᱥᱮᱴᱮᱨ ᱞᱮᱱᱟ ᱥᱮ ᱵᱟᱝ? ᱦᱮᱸ ᱜᱚᱝᱠᱮ, ᱟᱹᱰᱤ ᱨᱟᱹᱥᱠᱟᱹ ᱨᱮᱱᱟᱜ ᱠᱟᱛᱷᱟ᱾ ᱱᱚᱣᱟ ᱟᱠᱷᱲᱟ ᱨᱮᱱᱟᱜ ᱢᱟᱱᱮ ᱮᱢᱯᱤ, ᱱᱚᱣᱟ ᱟᱠᱷᱲᱟ ᱨᱮ ᱮᱢᱯᱤ ᱦᱚᱸᱭ ᱥᱮᱴᱮᱨ ᱞᱮᱱᱟ᱾ ᱮᱢᱯᱤ ᱫᱚ ᱥᱟᱫᱷᱟᱨᱚᱱᱛᱚ ᱚᱱᱠᱟ ᱤᱭᱟᱹ ᱫᱚ ᱯᱨᱳᱜᱨᱟᱢ ᱨᱮ ᱵᱟᱭ ᱛᱟᱦᱮᱸ ᱠᱟᱱᱟ᱾ ᱮᱱ ᱨᱮᱦᱚᱸ ᱮᱢᱯᱤ ᱟᱠᱟᱱ ᱛᱟᱵᱚᱱ ᱨᱮᱦᱚᱸᱭ ᱢᱟᱱᱚᱛᱟᱱ ᱠᱟᱞᱤᱯᱚᱫᱚ ᱥᱚᱨᱮᱱ, ᱠᱷᱮᱨᱣᱟᱞ ᱥᱚᱨᱮᱱ ᱜᱚᱝᱠᱮ, ᱩᱱᱤ ᱡᱮ ᱱᱚᱣᱟ ᱥᱟᱶᱦᱮᱫ ᱨᱮᱱᱟᱝ ᱡᱟᱦᱟᱸ ᱫᱩᱞᱟᱹᱲ, ᱚᱱᱟ ᱴᱟᱱ ᱛᱮᱜᱮ ᱟᱡ ᱟᱡ ᱛᱮᱜᱮ ᱥᱮᱴᱮᱨ ᱞᱮᱱᱟ ᱮᱵᱚᱝ ᱱᱚᱰᱮ ᱥᱮᱞᱮᱫ ᱞᱮᱱᱟ, ᱯᱳᱭᱞᱳ ᱥᱮᱥᱚᱱ ᱨᱮ ᱟᱭᱟᱜ ᱠᱟᱛᱷᱟᱭ ᱫᱚᱦᱚ ᱟᱠᱟᱫᱟ᱾ ᱦᱮᱸ᱾ ᱟᱨ ᱱᱚᱣᱟ ᱡᱟᱭᱜᱟ ᱨᱮ ᱡᱟᱦᱟᱸ ᱯᱨᱚᱛᱤᱵᱟᱫᱤ ᱚᱱᱚᱞᱤᱭᱟᱹ ᱞᱟᱹᱭ ᱞᱮᱠᱷᱟᱱ ᱜᱳᱢᱚᱥᱛᱟ ᱯᱨᱚᱥᱟᱫᱽ ᱠᱟᱛᱷᱟ ᱦᱤᱡᱩᱜᱼᱟ, ᱥᱮ ᱱᱩᱭ ᱥᱟᱨᱚᱫᱟ ᱯᱨᱚᱥᱟᱫᱽ ᱠᱤᱥᱠᱩ, ᱱᱩᱠᱩ ᱠᱚᱣᱟᱜ ᱠᱟᱛᱷᱟ ᱦᱤᱡᱩᱜᱼᱟ᱾ ᱛᱮᱦᱮᱧ ᱱᱩᱭ ᱵᱚᱸᱜᱟ ᱛᱟᱞᱟ ᱟᱠᱟᱱᱟ, ᱱᱚᱣᱟ ᱡᱟᱦᱟᱸ ᱠᱷᱟᱸᱜᱚᱴ, ᱚᱱᱟ ᱠᱤ ᱱᱩᱠᱩ ᱮᱴᱟᱜ ᱚᱱᱚᱞᱤᱭᱟᱹ ᱠᱚ ᱟᱛᱮ ᱯᱮᱨᱮᱡ ᱞᱮᱠᱟ ᱯᱮ ᱪᱤᱱᱛᱟᱹ ᱵᱷᱟᱵᱽᱱᱟᱭᱮᱫᱟ? ᱡᱟᱦᱟᱸ ᱫᱚ ᱱᱚᱰᱮ ᱨᱮᱱ ᱯᱨᱚᱛᱤᱵᱟᱫᱤ ᱚᱱᱚᱞᱤᱭᱟᱹ ᱞᱮᱠᱟᱛᱮ ᱟᱵᱚ ᱯᱳᱭᱞᱳ ᱵᱚᱱ ᱧᱮᱞᱮᱭᱟ ᱟᱵᱚᱨᱮᱱ ᱥᱟᱨᱚᱫᱟ ᱯᱨᱚᱥᱟᱫᱽ ᱠᱤᱥᱠᱩ, ᱤᱱᱟᱹ ᱛᱟᱭᱚᱢ ᱜᱮ ᱱᱩᱭ ᱜᱳᱢᱚᱥᱛᱟ ᱯᱨᱚᱥᱟᱫᱽ ᱥᱚᱨᱮᱱ ᱜᱚᱢᱠᱮ ᱛᱟᱦᱮᱸ ᱠᱟᱱᱟ᱾ ᱚᱱᱟ ᱛᱟᱭᱚᱢ ᱡᱟᱦᱟᱸ ᱢᱤᱫᱴᱤᱡ ᱠᱷᱟᱸᱜᱚᱴ ᱛᱮᱭᱟᱨ ᱮᱱᱟ, ᱱᱚᱣᱟ ᱠᱷᱟᱸᱜᱚᱴ ᱪᱤᱠᱟᱹᱛᱮ ᱯᱮᱨᱮᱡ ᱯᱩᱨᱩᱱᱚᱜᱼᱟ, ᱚᱱᱟ ᱩᱭᱦᱟᱹᱨ ᱛᱮᱜᱮ ᱛᱮᱦᱮᱧ ᱚᱱᱚᱞᱤᱭᱟᱹ ᱜᱟᱶᱛᱟ ᱩᱱᱤ ᱪᱮᱛᱟᱱ ᱨᱮ, ᱩᱱᱤᱭᱟᱜ ᱚᱞ ᱵᱤᱞ ᱪᱮᱛᱟᱱ ᱨᱮ, ᱩᱱᱤ ᱩᱭᱦᱟᱹᱨ ᱵᱷᱟᱵᱽᱱᱟ ᱪᱮᱛᱟᱱ ᱨᱮ ᱚᱱᱟ ᱛᱚᱡᱽᱵᱤᱡᱽ ᱢᱤᱫᱴᱤᱡ ᱟᱠᱷᱲᱟᱭ ᱥᱟᱯᱲᱟᱣ ᱠᱟᱫᱟ᱾ ᱤᱧ ᱟᱥᱚᱜ ᱟᱹᱧ ᱱᱚᱣᱟ ᱠᱚ ᱠᱟᱛᱷᱟ ᱟᱸᱡᱚᱢ ᱠᱟᱛᱮ ᱟᱵᱚᱨᱮᱱ ᱡᱟᱦᱟᱸᱭ ᱚᱱᱚᱞᱤᱭᱟᱹ ᱠᱚ ᱩᱫᱽᱜᱟᱹᱣ ᱩᱥᱠᱩᱨ ᱠᱚ ᱧᱟᱢᱟ ᱮᱵᱚᱝ ᱱᱚᱣᱟ ᱠᱷᱟᱸᱜᱚᱴ ᱦᱚᱭᱛᱳ ᱢᱤᱫ ᱫᱤᱱ ᱦᱤᱞᱳᱜ ᱯᱮᱨᱮᱡᱚᱜᱼᱟ᱾ ᱱᱚᱣᱟ ᱡᱟᱦᱟᱸ ᱫᱚ ᱨᱟᱡᱽᱫᱟᱥ ᱡᱟᱦᱟᱸᱭ ᱪᱤᱱᱛᱟᱹ ᱵᱷᱟᱵᱽᱱᱟ ᱟᱠᱟᱫᱟ, ᱜᱚᱢᱚᱥᱛᱟ ᱯᱨᱚᱥᱟᱫᱽ ᱦᱚᱸ ᱞᱟᱹᱭ ᱞᱮᱫᱟ ᱡᱮ ᱢᱤᱫ ᱪᱤᱠᱤ ᱢᱤᱫ ᱯᱟᱹᱨᱥᱤ ᱛᱮᱜᱮ ᱱᱩᱭ ᱦᱚᱸ ᱚᱱᱚᱞᱤᱭᱟᱹ ᱦᱚᱸᱭ ᱪᱷᱩᱴᱟᱹᱣ ᱟᱠᱟᱱ ᱜᱮᱭᱟ᱾ ᱢᱮᱱᱠᱷᱟᱱ ᱱᱤᱛᱚᱜ ᱦᱚᱸ ᱡᱟᱦᱟᱸ ᱚᱠᱛᱚ ᱦᱩᱭ ᱟᱠᱟᱱᱟ, ᱡᱟᱦᱟᱸ ᱫᱚ UCC ᱨᱮᱭᱟᱜ ᱡᱟᱦᱟᱸ ᱠᱷᱟᱸᱜᱚᱴ ᱪᱟᱞᱟᱜ ᱠᱟᱱᱟ, ᱡᱟᱦᱟᱸ ᱮᱯᱮᱨᱦᱮᱸᱰᱮᱡ ᱪᱟᱞᱟᱜ ᱠᱟᱱᱟ, ᱚᱱᱟ ᱡᱟᱭᱜᱟ ᱨᱮ ᱜᱚᱢᱚᱥᱛᱟ ᱯᱨᱚᱥᱟᱫᱽ ᱢᱤᱫ ᱨᱤᱦᱤᱴ ᱜᱮ ᱢᱮᱱ ᱟᱠᱟᱫ ᱡᱮ ᱫᱷᱚᱨᱚᱢ ᱫᱚ ᱥᱟᱹᱨᱤ ᱫᱷᱚᱨᱚᱢ ᱠᱟᱱ ᱛᱟᱵᱚᱱᱟ, ᱥᱮ ᱱᱚᱣᱟ ᱫᱷᱚᱨᱚᱢ ᱛᱮᱵᱚᱱ ᱞᱟᱦᱟᱜᱼᱟ᱾ ᱮᱱᱠᱷᱟᱱ ᱚᱱᱚᱞᱤᱭᱟᱹ ᱯᱟᱦᱴᱟ ᱥᱮᱫ ᱠᱷᱚᱱ ᱪᱮᱫ ᱯᱮ ᱞᱟᱹᱭ ᱛᱟᱵᱚᱱᱟ? ᱚᱱᱚᱞᱤᱭᱟᱹ ᱜᱟᱶᱛᱟ ᱯᱟᱦᱴᱟ ᱠᱷᱚᱱ ᱫᱚ ᱱᱚᱰᱮ ᱡᱟᱦᱟᱸ ᱟᱵᱚᱣᱟᱜ ᱢᱤᱫ ᱯᱟᱹᱨᱥᱤ, ᱢᱤᱫ ᱪᱤᱠᱤ, ᱢᱤᱫ ᱡᱟᱹᱛᱤ, ᱢᱤᱫ ᱫᱷᱚᱨᱚᱢ, ᱱᱚᱣᱟ ᱠᱟᱛᱷᱟ ᱫᱚ ᱞᱟᱹᱭᱚᱜ ᱠᱟᱱᱟ ᱮᱵᱚᱝ ᱚᱱᱟ ᱨᱮᱱᱟᱝ ᱠᱟᱛᱷᱟ ᱦᱚᱸ ᱢᱮᱱ ᱦᱩᱭᱩᱜ ᱠᱟᱱᱟ᱾ ᱟᱵᱚ ᱢᱤᱫᱴᱤᱱ ᱢᱤᱫ ᱯᱟᱹᱨᱥᱤ, ᱢᱤᱫ ᱪᱤᱠᱤ ᱵᱟᱠᱷᱟᱱ ᱢᱤᱫ ᱯᱟᱹᱨᱥᱤ, ᱢᱤᱫ ᱪᱤᱠᱤ, ᱢᱤᱫ ᱟᱹᱛᱩ, ᱢᱤᱫ ᱢᱟᱹᱡᱷᱤ ᱟᱨ ᱢᱤᱫ ᱡᱟᱹᱛᱤ, ᱢᱤᱫ ᱫᱷᱚᱨᱚᱢ, ᱱᱚᱣᱟ ᱵᱮᱜᱚᱨ ᱟᱵᱚᱣᱟᱜ ᱫᱚ ᱢᱟᱱᱮ ᱞᱟᱦᱟ ᱥᱮᱱ ᱫᱚ ᱞᱟᱦᱟ ᱨᱮᱱᱟᱜ ᱦᱚᱨ ᱵᱟᱹᱱᱩᱜ ᱛᱟᱵᱚᱱᱟ᱾ ᱟᱪᱪᱷᱟ, ᱱᱩᱭ ᱡᱟᱦᱟᱸ ᱵᱚᱸᱜᱟ ᱛᱟᱞᱟ ᱟᱠᱟᱱ ᱜᱚᱢᱠᱮ ᱜᱚᱢᱚᱥᱛᱟ ᱯᱨᱚᱥᱟᱫᱽ ᱥᱚᱨᱮᱱ ᱜᱚᱢᱠᱮᱭᱟᱜ ᱤᱫᱤ ᱠᱟᱛᱮ ᱦᱟᱯᱮᱱ ᱫᱤᱱ ᱪᱮᱫ ᱯᱮ ᱩᱭᱦᱟᱹᱨ ᱵᱷᱟᱵᱽᱱᱟᱭᱮᱫᱟ? ᱦᱟᱯᱮᱱ ᱫᱤᱱ ᱱᱚᱣᱟ ᱩᱭᱦᱟᱹᱨ ᱵᱷᱟᱵᱽᱱᱟ ᱫᱚ ᱱᱚᱝᱠᱟ ᱡᱮ ᱜᱚᱢᱚᱥᱛᱟ ᱯᱨᱚᱥᱟᱫᱽ ᱥᱚᱨᱮᱱᱟᱜ ᱡᱟᱦᱟᱸ ᱟᱨᱚ ᱥᱟᱨᱮᱡ ᱚᱞ ᱵᱤᱞ ᱠᱚ ᱢᱮᱱᱟᱜᱼᱟ, ᱱᱚᱣᱟ ᱚᱱᱟ ᱫᱤᱥᱚᱢ ᱦᱚᱲ ᱥᱟᱢᱟᱝ ᱨᱮ ᱥᱚᱫᱚᱨ ᱦᱩᱭᱩᱜᱼᱟ᱾ ᱟᱨ ᱛᱮᱦᱮᱧ ᱡᱟᱦᱟᱸ ᱜᱟᱞᱢᱟᱨᱟᱣ ᱦᱩᱭᱱᱟ, ᱢᱤᱫ ᱥᱟᱶᱛᱮ ᱟᱭᱢᱟ ᱥᱟᱛᱟᱢ ᱪᱮᱛᱟᱱ ᱨᱮ ᱜᱟᱞᱢᱟᱨᱟᱣ ᱦᱩᱭᱱᱟ, ᱱᱤᱭᱟᱹ ᱛᱟᱭᱚᱢ ᱫᱚ ᱯᱟᱴ ᱯᱟᱴ ᱛᱮ ᱜᱟᱞᱢᱟᱨᱟᱜᱼᱟ᱾ ᱩᱱᱤᱭᱟᱜ ᱥᱟᱢᱟᱡᱤᱠ ᱪᱮᱛᱟᱱ ᱚᱵᱚᱫᱟᱱ ᱪᱮᱫ ᱛᱟᱭ, ᱨᱟᱡᱽᱱᱤᱛᱤᱠ ᱚᱵᱚᱫᱟᱱ ᱪᱮᱫ ᱛᱟᱭ, ᱩᱱᱤᱭᱟᱜ ᱟᱸᱫᱷᱟ ᱯᱟᱹᱛᱭᱟᱹᱣ ᱪᱮᱛᱟᱱ ᱪᱮᱫ ᱛᱟᱭ, ᱩᱱᱤ ᱟᱭᱟᱜ ᱡᱤᱭᱚᱱ ᱫᱚᱨᱥᱚᱱ ᱪᱮᱫ ᱛᱟᱭ, ᱢᱟᱱᱮ ᱥᱟᱱᱟᱢ ᱯᱟᱴ ᱯᱟᱴ ᱛᱮ ᱟᱞᱳᱪᱚᱱᱟ ᱠᱟᱛᱮ ᱚᱠᱛᱚ ᱵᱮᱥᱤ ᱧᱟᱢᱚᱜᱼᱟ᱾ ᱮᱵᱚᱝ ᱤᱧᱟᱹᱜ ᱢᱚᱱᱮ ᱦᱩᱭᱩᱜ ᱠᱟᱱᱟ ᱱᱩᱭ ᱪᱮᱛᱟᱱ ᱨᱮ, ᱥᱟᱨᱚᱫᱟ ᱯᱨᱚᱥᱟᱫᱽ ᱠᱤᱥᱠᱩ ᱪᱮᱛᱟᱱ ᱨᱮ ᱞᱮᱠᱟ ᱱᱩᱭ ᱜᱚᱢᱚᱥᱛᱟ ᱯᱨᱚᱥᱟᱫᱽ ᱠᱤᱥᱠᱩ ᱪᱮᱛᱟᱱ ᱨᱮ ᱱᱩᱠᱤᱱᱟᱜ ᱵᱟᱱᱟ ᱦᱚᱲᱟᱜ ᱛᱮ ᱡᱩᱫᱤ ᱛᱚᱡᱽᱵᱤᱡ ᱟᱵᱚᱱ, ᱟᱵᱚ ᱚᱱᱟ ᱠᱷᱟᱸᱜᱚᱴ ᱵᱚ ᱯᱩᱨᱩᱱᱚᱜ ᱛᱟᱵᱚᱱᱟ, ᱚᱱᱠᱟᱱ ᱟᱵᱚᱨᱮᱱ ᱢᱟᱱᱮ ᱯᱨᱚᱛᱤᱵᱟᱫᱤ ᱚᱱᱚᱞᱤᱭᱟᱹ ᱠᱚ ᱛᱮᱭᱟᱨᱚᱜ ᱛᱟᱵᱚᱱᱟ ᱢᱮᱱᱛᱮ ᱤᱧ ᱟᱥ᱾ ᱟᱪᱪᱷᱟ, ᱱᱩᱭ ᱩᱭᱦᱟᱹᱨ ᱛᱮ ᱡᱟᱦᱟᱱᱟᱜ ᱠᱤ ᱪᱤᱱᱛᱟᱹ ᱵᱷᱟᱵᱽᱱᱟ ᱛᱟᱵᱚᱱᱟ ᱡᱮ ᱩᱱᱤ ᱩᱭᱦᱟᱹᱨ ᱛᱮ ᱥᱠᱩᱞ, ᱠᱚᱞᱮᱡᱽ, ᱤᱭᱩᱱᱤᱵᱷᱟᱨᱥᱤᱴᱤ ᱠᱤᱝᱵᱟ ᱱᱚᱣᱟ ᱟᱭᱟᱜ ᱢᱩᱴᱷᱟᱹᱱ ᱵᱮᱱᱟᱣ ᱱᱚᱝᱠᱟᱱᱟᱜ ᱡᱟᱦᱟᱱᱟᱜ? ᱦᱮᱸ ᱜᱚᱝᱠᱮ, ᱢᱩᱴᱷᱟᱹᱱ ᱫᱚ ᱦᱟᱸᱜ ᱠᱷᱟᱱ ᱚᱸᱰᱮ ᱵᱮᱱᱟᱣ ᱠᱟᱱᱟ, ᱟᱡ ᱡᱟᱦᱟᱸ ᱴᱷᱮᱱ ᱫᱩᱲᱩᱵ ᱠᱟᱱ ᱛᱟᱦᱮᱱᱟ, ᱩᱱᱤᱭᱟᱜ ᱚᱲᱟᱜ ᱫᱚ ᱩᱫᱚᱞᱵᱚᱱᱤ ᱨᱮ, ᱢᱮᱱᱠᱷᱟᱱ ᱱᱚᱣᱟ ᱡᱟᱦᱟᱸ ᱫᱚ ᱯᱚᱲᱟᱰᱤ ᱠᱷᱚᱱ ᱵᱟᱱᱫᱣᱟᱱ ᱪᱟᱞᱟᱜ ᱢᱮᱱ ᱨᱳᱰ ᱪᱮᱛᱟᱱ ᱨᱮᱜᱮ ᱠᱷᱮᱨᱣᱟᱞᱰᱤ ᱢᱮᱱᱛᱮ ᱢᱤᱫᱴᱤᱡ ᱡᱟᱭᱜᱟ ᱯᱟᱲᱟᱜ, ᱠᱷᱮᱨᱣᱟᱞᱰᱤ ᱢᱳᱲ, ᱚᱸᱰᱮ ᱚᱲᱟᱜ ᱟᱠᱟᱫᱟᱭ᱾ ᱚᱸᱰᱮ ᱜᱮ ᱩᱱᱤ ᱫᱚ ᱥᱮᱛᱟᱜ ᱨᱮ, ᱢᱟᱱᱮ, ᱳᱭ 10ᱴᱟ ᱥᱮᱫ ᱵᱚᱞᱚᱱ ᱠᱟᱱ ᱛᱟᱦᱮᱱᱟ ᱟᱨ 4ᱴᱟ 5ᱴᱟ ᱫᱷᱟᱹᱵᱤᱡ ᱛᱟᱦᱮᱱ ᱛᱟᱦᱮᱸᱫ᱾ ᱟᱫᱚ ᱚᱸᱰᱮ ᱜᱮ ᱦᱟᱸᱜ ᱩᱱᱤᱭᱟᱜ ᱢᱩᱴᱷᱟᱹᱱ ᱫᱚ ᱛᱷᱟᱯᱚᱱ ᱟᱠᱟᱱᱟ᱾ ᱚᱱᱚᱞᱤᱭᱟᱹ ᱜᱟᱶᱛᱟ ᱠᱷᱚᱱ ᱫᱚ ᱩᱱᱤᱭᱟᱜ ᱢᱩᱴᱷᱟᱹᱱ ᱛᱷᱟᱯᱚᱱ ᱨᱮᱱᱟᱜ ᱠᱟᱛᱷᱟ ᱫᱚ ᱱᱤᱛᱚᱜ ᱫᱚ ᱵᱟᱝ ᱩᱭᱦᱟᱹᱨ ᱠᱟᱱ ᱨᱮᱦᱚᱸ, ᱩᱱᱤᱭᱟᱜ ᱡᱟᱦᱟᱸ ᱩᱭᱦᱟᱹᱨ ᱵᱷᱟᱵᱽᱱᱟ, ᱩᱱᱤᱭᱟᱜ ᱡᱟᱦᱟᱸ ᱢᱟᱱᱮ ᱤᱭᱟᱹᱛᱮ ᱟᱡ ᱮ ᱠᱟᱹᱢᱤ ᱟᱹᱜᱩ ᱟᱠᱟᱫᱟ, ᱩᱱᱤᱭᱟᱜ ᱚᱱᱟ ᱩᱭᱦᱟᱹᱨ ᱵᱷᱟᱵᱽᱱᱟ ᱜᱮ ᱫᱤᱥᱚᱢ ᱦᱚᱲ ᱥᱟᱢᱟᱝ ᱨᱮ ᱥᱮᱴᱮᱨ ᱮᱵᱚᱝ ᱚᱱᱟ ᱦᱚᱨᱛᱮ ᱩᱱᱠᱩ ᱯᱚᱨᱚᱵᱚᱨᱛᱤ ᱡᱮᱱᱟᱨᱮᱥᱚᱱ ᱠᱚ ᱦᱤᱡᱩᱜ ᱢᱟ, ᱢᱤᱫᱚᱜ ᱢᱟ, ᱢᱤᱫ ᱯᱟᱹᱨᱥᱤ, ᱢᱤᱫ ᱡᱟᱹᱛᱤ, ᱢᱤᱫ ᱫᱷᱚᱨᱚᱢ ᱨᱮᱱᱟᱜ ᱠᱟᱛᱷᱟ ᱨᱮᱠᱚ ᱢᱤᱫᱚᱜ ᱛᱟᱵᱚᱱ ᱢᱟ᱾ ᱱᱚᱣᱟ ᱩᱭᱦᱟᱹᱨ, ᱱᱚᱣᱟ ᱠᱟᱹᱢᱤ ᱨᱮ ᱡᱚᱲᱟᱣ ᱮ ᱛᱟᱦᱮᱱᱟ᱾ ᱟᱭᱢᱟ ᱥᱟᱨᱦᱟᱣ ᱜᱚᱢᱠᱮ, ᱱᱚᱜᱼᱚᱭ ᱟᱭᱟᱜ ᱡᱟᱱᱟᱢ ᱢᱟᱦᱟ ᱫᱤᱥᱟᱹᱛᱮ ᱡᱟᱦᱟᱸ ᱥᱟᱯᱲᱟᱣ ᱞᱮᱱ, ᱚᱱᱟᱨᱮ ᱵᱚᱱ ᱧᱟᱢ ᱞᱮᱫᱮᱭᱟ ᱢᱟᱱᱚᱛᱟᱱ ᱫᱤᱡᱚᱯᱚᱫᱚ ᱦᱟᱸᱥᱫᱟ, ᱚᱞ ᱤᱱᱰᱤᱭᱟ ᱥᱟᱱᱛᱟᱞᱤ ᱨᱟᱭᱴᱟᱨᱥ ᱨᱤᱱᱤᱡ ᱥᱮᱠᱨᱮᱴᱟᱨᱤ ᱜᱚᱢᱠᱮ᱾ ᱢᱟ ᱡᱚᱦᱟᱨ ᱜᱮ᱾ ᱦᱮᱸ, ᱡᱚᱦᱟᱨ ᱜᱮ᱾